ᱡᱚᱦᱟᱨ, ᱤᱧ ᱜᱮ ᱵᱷᱤᱢ ᱥᱚᱨᱮᱱ ᱟᱨ ᱟᱯᱮ ᱢᱮᱱᱟᱜ ᱯᱮᱭᱟ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ᱾ ᱥᱟᱱᱛᱟᱲ ᱠᱩᱲᱤ ᱫᱤᱠᱩ ᱴᱷᱮᱱᱮ ᱡᱟᱶᱟᱭᱮᱱᱟ᱾ ᱦᱮᱸ, ᱥᱟᱱᱛᱟᱲ ᱠᱩᱲᱤ ᱜᱤᱫᱽᱨᱟᱹ ᱫᱤᱠᱩ ᱡᱟᱶᱟᱭ ᱠᱚᱲᱟ᱾ ᱱᱤᱭᱟᱹ ᱠᱟᱛᱷᱟ ᱟᱯᱮ ᱴᱷᱮᱱᱤᱧ ᱥᱚᱫᱚᱨ ᱠᱮᱫ ᱠᱷᱟᱱ ᱜᱮ ᱟᱯᱮ ᱟᱭᱢᱟ ᱦᱚᱲ ᱟᱭᱢᱟ ᱞᱮᱠᱟ ᱯᱮ ᱵᱤᱪᱟᱹᱨᱮᱫ ᱠᱟᱱᱟ᱾ ᱟᱯᱮᱭᱟᱜ ᱵᱤᱪᱟᱹᱨ ᱠᱚᱢᱮᱱᱴ ᱥᱮᱠᱥᱚᱱ ᱨᱮ ᱚᱞ ᱠᱟᱛᱮ ᱡᱟᱹᱨᱩᱲ ᱯᱮ ᱠᱳᱞᱟ᱾ ᱤᱧᱟᱹᱜ ᱵᱤᱪᱟᱹᱨ ᱟᱯᱮ ᱴᱷᱮᱱ ᱤᱧ ᱥᱚᱫᱚᱨᱮᱫ ᱠᱟᱱᱟ᱾ ᱢᱟᱲᱟᱝ ᱫᱚᱧ ᱞᱟᱹᱭ ᱠᱟᱜ ᱞᱮᱜᱮ, ᱱᱩᱭ ᱚᱠᱚᱭ ᱨᱮᱱ ᱦᱚᱯᱚᱱ ᱮᱨᱟ ᱠᱟᱱᱟᱭ ᱟᱨ ᱚᱠᱟ ᱨᱮᱱ ᱠᱟᱱᱟᱭ᱾ ᱠᱩᱲᱤᱭᱟᱜ ᱧᱩᱛᱩᱢ ᱫᱚ ᱟᱥᱟ ᱥᱚᱨᱮᱱ, ᱟᱡ ᱵᱟᱵᱟ ᱫᱚ ᱜᱨᱤᱦᱚᱱ ᱥᱚᱨᱮᱱ, ᱟᱡ ᱜᱚᱜᱚ ᱫᱚ ᱟᱨᱚᱛᱤ ᱥᱚᱨᱮᱱ᱾ ᱟᱛᱳ ᱧᱩᱛᱩᱢ ᱵᱚᱦᱨᱩᱞ, ᱯᱳᱥᱴ ᱚᱯᱷᱤᱥ ᱫᱩᱨᱜᱟᱯᱩᱨ, ᱛᱷᱟᱱᱟ ᱫᱚ ᱵᱚᱦᱚᱨᱚᱢᱯᱩᱨ, ᱡᱮᱞᱟ ᱢᱩᱨᱥᱤᱫᱟᱵᱟᱫᱽ, ᱯᱚᱪᱷᱤᱢ ᱵᱟᱝᱜᱟᱞ᱾ ᱠᱚᱲᱟ ᱯᱟᱥᱴᱟ ᱥᱮᱫ ᱨᱮᱱ ᱠᱚᱲᱟᱣᱟᱜ ᱧᱩᱛᱩᱢ ᱯᱨᱚᱛᱤᱠ ᱥᱟᱦᱟ, ᱟᱡ ᱵᱟᱵᱟᱣᱟᱜ ᱧᱩᱛᱩᱢ ᱯᱚᱨᱮᱥ ᱥᱟᱦᱟ, ᱟᱡ ᱜᱚᱜᱚᱣᱟᱜ ᱧᱩᱛᱩᱢ ᱥᱟᱨᱛᱷᱤ ᱥᱟᱦᱟ᱾ ᱟᱛᱳ ᱫᱚ ᱪᱤᱞᱟᱠᱷᱟᱞᱤ ᱥᱚᱨᱫᱟᱨ ᱯᱟᱲᱟ, ᱯᱳᱥᱴ ᱚᱯᱷᱤᱥ ᱠᱚᱲᱩᱭᱜᱟᱪᱷᱤ, ᱛᱷᱟᱱᱟ ᱛᱮᱦᱟᱴᱟ, ᱡᱮᱞᱟ ᱱᱚᱫᱤᱭᱟ, ᱯᱚᱪᱷᱤᱢ ᱵᱟᱝᱜᱟᱞ ᱨᱮ᱾ ᱱᱚᱣᱟ ᱫᱚ ᱵᱟᱯᱞᱟ ᱥᱟᱹᱛ ᱱᱟ 4 ᱢᱟᱨᱪ 2022 ᱨᱮ᱾ ᱤᱧ ᱡᱤᱱ ᱚᱠᱛᱚ ᱱᱚᱣᱟ ᱱᱮᱣᱛᱟ ᱜᱤᱨᱟᱹ ᱧᱟᱢᱮᱫ ᱠᱟᱱ ᱢᱤᱫᱴᱮᱱ ᱣᱟᱴᱥᱮᱯ ᱜᱨᱩᱯ ᱨᱮ, ᱟᱨ ᱱᱤᱛᱚᱜ ᱵᱷᱤᱰᱤᱭᱳᱧ ᱵᱮᱱᱟᱣᱮᱫ ᱠᱟᱱ ᱟᱯᱮ ᱠᱚ ᱞᱟᱹᱜᱤᱫ ᱛᱮ, ᱫᱤᱥᱚᱢ ᱠᱚᱨᱮᱱ ᱦᱚᱲ ᱠᱚ ᱵᱟᱰᱟᱭ ᱦᱚᱪᱚ ᱞᱟᱹᱜᱤᱫ ᱛᱮ, 17 ᱢᱟᱨᱪ 2022 ᱦᱤᱞᱳᱜ᱾ ᱛᱤᱦᱤᱧ 17 ᱢᱟᱨᱪ 2022 ᱠᱟᱱᱟ ᱟᱨ ᱛᱤᱦᱤᱧ ᱜᱤᱧ ᱧᱟᱢ ᱠᱟᱜᱼᱟᱹᱧ᱾ 13 ᱫᱤᱱ ᱯᱩᱨᱟᱹᱣ ᱮᱱᱟ ᱵᱟᱯᱞᱟ ᱠᱟᱛᱮ᱾ ᱱᱤᱛᱚᱜ ᱵᱚᱱ ᱧᱮᱞᱟ ᱡᱮ ᱱᱚᱣᱟ ᱥᱟᱱᱛᱟᱲ ᱠᱩᱲᱤ ᱜᱤᱫᱽᱨᱟᱹ ᱫᱤᱠᱩ ᱴᱷᱮᱱ ᱪᱮᱫᱟᱜ ᱠᱚ ᱡᱟᱶᱟᱭᱚᱜ ᱠᱟᱱᱟ ᱟᱨ ᱪᱮᱫ ᱵᱚᱱ ᱪᱮᱠᱟ ᱞᱮᱠᱷᱟᱱ ᱥᱟᱱᱛᱟᱲ ᱠᱩᱲᱤ ᱫᱤᱠᱩ ᱴᱷᱮᱱ ᱵᱟᱠᱚ ᱡᱟᱶᱟᱭᱚᱜᱼᱟ᱾ ᱢᱟᱲᱟᱝ ᱫᱚᱧ ᱞᱟᱹᱭ ᱠᱟᱜ ᱞᱮᱜᱮ, ᱛᱤᱱᱟᱹᱜ ᱥᱟᱱᱛᱟᱲ ᱠᱩᱲᱤ ᱫᱤᱠᱩ ᱴᱷᱮᱱ ᱠᱚ ᱡᱟᱶᱟᱭ ᱟᱠᱟᱱᱟ, ᱡᱚᱛᱚ ᱠᱩᱲᱤ ᱜᱮ ᱥᱩᱠ ᱥᱟᱱᱛᱤ ᱨᱮ ᱵᱟᱹᱱᱩᱜ ᱠᱚᱣᱟ᱾ ᱚᱠᱚᱭᱟᱜ ᱫᱚ ᱱᱟᱥᱵᱟᱸᱫᱤ ᱟᱠᱟᱫ ᱠᱚᱣᱟ ᱠᱚ, ᱟᱨ ᱵᱟᱝᱠᱷᱟᱱ ᱨᱟᱱ ᱡᱚᱢ ᱦᱚᱪᱚ ᱠᱟᱛᱮ ᱜᱤᱫᱽᱨᱟᱹ ᱵᱟᱝ ᱠᱚ ᱦᱩᱭ ᱦᱚᱪᱚᱭᱮᱫ ᱛᱟᱠᱚᱣᱟ᱾ ᱟᱨ ᱚᱠᱚᱭᱟᱜ ᱫᱚ ᱴᱟᱠᱟ ᱯᱚᱭᱥᱟ ᱢᱮᱱᱟᱜ ᱠᱷᱟᱱ, ᱢᱟᱲᱟᱝ ᱫᱚ ᱚᱱᱟ ᱴᱟᱠᱟ ᱯᱚᱭᱥᱟ ᱠᱚ ᱨᱚᱰᱚᱡᱮᱫ ᱛᱟᱠᱚᱣᱟ ᱠᱚ, ᱪᱟᱵᱟᱭᱮᱫ ᱛᱟᱠᱚᱣᱟ ᱠᱚ, ᱛᱟᱨᱯᱚᱨᱮ ᱠᱚ ᱵᱟᱹᱜᱤᱭᱟᱠᱚ ᱠᱟᱱᱟ ᱟᱨ ᱟᱠᱚ ᱡᱟᱹᱛᱤ ᱨᱮᱱ ᱫᱤᱠᱩ ᱠᱩᱲᱤ ᱜᱮᱠᱚ ᱵᱟᱯᱞᱟ ᱨᱩᱣᱟᱹᱲᱮᱫ ᱠᱚᱣᱟ᱾ ᱱᱚᱝᱠᱟ ᱜᱮ ᱟᱹᱰᱤ ᱥᱟᱸᱜᱮ, ᱢᱟᱱᱮ ᱛᱤᱱᱟᱹᱜ ᱰᱷᱮᱨ ᱠᱚ ᱡᱟᱶᱟᱭ ᱠᱟᱱ, ᱡᱚᱛᱚ ᱠᱩᱲᱤ ᱜᱮ ᱡᱟᱦᱟᱸᱴᱟᱜ ᱵᱟᱝ ᱡᱟᱦᱟᱸᱴᱟᱜ ᱱᱚᱝᱠᱟᱱᱟᱜ ᱥᱚᱢᱚᱥᱥᱟ ᱨᱮ ᱢᱮᱱᱟᱜ ᱠᱚᱣᱟ᱾ ᱫᱮᱞᱟ ᱵᱚᱱ ᱧᱮᱞ ᱠᱟᱜ ᱞᱮᱜᱮ ᱪᱮᱫ ᱵᱚᱱ ᱪᱮᱠᱟ ᱞᱮᱠᱷᱟᱱ ᱟᱵᱚᱨᱮᱱ ᱥᱟᱱᱛᱟᱲ ᱠᱩᱲᱤ ᱫᱤᱠᱩ ᱴᱷᱮᱱ ᱵᱟᱠᱚ ᱡᱟᱶᱟᱭᱚᱜᱼᱟ᱾ ᱱᱚᱜᱼᱚᱭ ᱥᱩᱨ ᱫᱤᱱ ᱜᱮ ᱪᱟᱞᱟᱣᱮᱱ ᱥᱚᱨᱚᱥᱚᱛᱤ ᱵᱚᱸᱜᱟ ᱵᱩᱨᱩ᱾ ᱥᱚᱨᱚᱥᱚᱛᱤ ᱵᱚᱸᱜᱟ ᱵᱟᱰᱟᱭᱟᱵᱚᱱ ᱫᱤᱠᱩ ᱨᱮᱱ ᱠᱟᱱᱟᱭ, ᱢᱮᱱᱫᱚ ᱦᱤᱱᱫᱩ ᱨᱮᱱ ᱠᱟᱱᱟᱭ᱾ ᱟᱹᱰᱤᱜᱟᱱ ᱥᱟᱱᱛᱟᱲ ᱵᱚᱭᱦᱟ ᱠᱚ, ᱥᱩᱥᱤᱠᱪᱷᱤᱛᱚ ᱠᱚᱲᱟ ᱜᱤᱫᱽᱨᱟᱹ ᱠᱚ ᱥᱮ ᱵᱟᱝ ᱥᱩᱥᱤᱠᱪᱷᱤᱛ ᱦᱚᱲ ᱠᱚ, ᱥᱟᱱᱛᱟᱲ ᱠᱚ, ᱩᱱᱠᱩ ᱦᱚᱸ ᱚᱲᱟᱜ ᱨᱮ ᱟᱛᱳ ᱢᱟᱹᱡᱷᱤ ᱛᱟᱞᱟᱨᱮ ᱥᱚᱨᱚᱥᱚᱛᱤ ᱠᱚ ᱵᱚᱸᱜᱟᱭᱮᱫ ᱠᱟᱱᱟ᱾ ᱢᱮᱱᱫᱚ ᱟᱡ ᱨᱮᱱ ᱵᱚᱸᱜᱟ ᱠᱟᱱᱟᱭ, ᱚᱱᱠᱟ ᱠᱚ ᱵᱚᱸᱜᱟᱭᱮᱫ ᱠᱟᱱᱟ᱾ ᱦᱮᱸ, ᱥᱚᱨᱚᱥᱚᱛᱤ ᱵᱚᱸᱜᱟ ᱵᱚᱸᱜᱟᱭᱮᱢ, ᱥᱠᱩᱞ ᱨᱮᱠᱚ ᱵᱚᱸᱜᱟᱭᱮᱫ ᱠᱚᱣᱟ, ᱠᱚᱞᱮᱡᱽ ᱨᱮᱠᱚ ᱵᱚᱸᱜᱟ ᱵᱩᱨᱩᱭᱮᱫ ᱠᱚᱣᱟ, ᱜᱟᱛᱮ ᱠᱚᱲᱟ, ᱟᱢᱨᱮᱱ ᱫᱤᱠᱩ ᱜᱟᱛᱮ ᱠᱚᱲᱟ ᱢᱮᱱᱟᱜ ᱠᱚᱣᱟ, ᱚᱸᱰᱮ ᱠᱚ ᱵᱚᱸᱜᱟ ᱵᱩᱨᱩᱭᱮᱫ ᱠᱟᱱᱟ, ᱚᱸᱰᱮ ᱥᱮᱱ ᱠᱟᱛᱮ ᱟᱢ ᱵᱚᱸᱜᱟ ᱵᱩᱨᱩᱭ ᱢᱮ, ᱥᱮ ᱚᱸᱰᱮ ᱥᱮᱱ ᱠᱟᱛᱮ ᱟᱢ ᱩᱱᱤ ᱞᱮᱠᱟ ᱚᱸᱰᱮ ᱵᱮᱵᱚᱦᱟᱨ ᱢᱮ, ᱚᱱᱟ ᱤᱧ ᱵᱟᱹᱧ ᱵᱤᱨᱳᱫᱷᱮᱫ ᱠᱟᱱᱟ ᱥᱮ ᱵᱟᱹᱧ ᱢᱮᱱᱮᱫ ᱠᱟᱱᱟ᱾ ᱢᱮᱱᱠᱷᱟᱱ ᱱᱚᱜᱼᱚᱭ ᱥᱟᱱᱛᱟᱲ ᱠᱩᱲᱤ ᱠᱚ ᱡᱟᱶᱟᱭᱚᱜ ᱠᱟᱱ, ᱚᱱᱟ ᱨᱮᱭᱟᱜ ᱢᱟᱱᱮ ᱵᱩᱡᱷᱟᱹᱣ ᱤᱧ ᱢᱮᱱᱫᱟ, ᱠᱟᱨᱚᱱ ᱫᱚ ᱪᱮᱫ ᱠᱟᱱᱟ? ᱱᱚᱜᱼᱚᱭ ᱛᱟᱦᱚᱞᱮ ᱱᱤᱛᱚᱜ ᱩᱱᱤ ᱥᱟᱱᱛᱟᱲ ᱠᱩᱲᱤ ᱜᱤᱫᱽᱨᱟᱹ ᱪᱮᱫ ᱮ ᱢᱮᱱᱟ? ᱡᱮ ᱱᱚᱜᱼᱚᱭ ᱪᱚᱝ ᱟᱞᱮᱨᱮᱱ ᱦᱚᱲ ᱠᱟᱱᱟᱭ ᱥᱚᱨᱚᱥᱚᱛᱤ ᱫᱚ, ᱟᱨ ᱩᱱᱠᱩ ᱦᱚᱸ ᱫᱤᱠᱩ ᱦᱚᱸ, ᱢᱟᱱᱮ ᱦᱤᱱᱫᱩ ᱦᱚᱸ, ᱩᱱᱠᱩ ᱵᱟᱝᱜᱟᱞᱤ ᱠᱚᱦᱚᱸ ᱥᱮ ᱵᱤᱦᱟᱨᱤ ᱠᱚᱦᱚᱸ ᱥᱮ ᱫᱤᱠᱩ ᱦᱚᱸ, ᱩᱱᱠᱩ ᱨᱮᱱ ᱦᱚᱸ ᱠᱟᱱᱟᱭ ᱥᱚᱨᱚᱥᱚᱛᱤ᱾ ᱛᱟᱦᱚᱞᱮ ᱱᱚᱜᱼᱚᱭ ᱟᱞᱮ ᱦᱚᱸ ᱥᱚᱨᱚᱥᱚᱛᱤ ᱞᱮ ᱵᱚᱸᱜᱟᱣᱟᱭ ᱠᱟᱱᱟ, ᱩᱱᱤ ᱦᱚᱸ ᱥᱚᱨᱚᱥᱚᱛᱤ ᱞᱮ ᱵᱚᱸᱜᱟᱣᱟᱭ ᱠᱟᱱᱟ, ᱛᱟᱦᱚᱞᱮ ᱟᱞᱮ ᱨᱮᱱ ᱢᱟ ᱵᱚᱸᱜᱟ ᱵᱩᱨᱩ ᱢᱟᱠᱚ ᱢᱤᱫ ᱜᱮ᱾ ᱛᱟᱦᱚᱞᱮ ᱤᱧ ᱫᱚ ᱫᱤᱠᱩ ᱴᱷᱮᱱ ᱡᱟᱶᱟᱭᱚᱜ ᱛᱮ ᱪᱮᱫ ᱚᱥᱩᱵᱤᱫᱷᱟ? ᱱᱤᱦᱟᱹᱛᱮ ᱡᱟᱶᱟᱭᱚᱜᱼᱟ, ᱱᱚᱝᱠᱟ ᱜᱮ ᱜᱩᱱᱟᱹᱱᱚᱜᱼᱟ ᱢᱤᱫᱴᱮᱱ ᱠᱩᱲᱤ ᱜᱤᱫᱽᱨᱟᱹ, ᱟᱨ ᱱᱚᱝᱠᱟ ᱜᱩᱱᱟᱹᱱ ᱠᱟᱛᱮ ᱜᱮ ᱡᱟᱶᱟᱭᱚᱜᱼᱟ᱾ ᱛᱤᱱᱟᱹᱜ ᱫᱤᱱ ᱟᱢ ᱥᱚᱨᱚᱥᱚᱛᱤᱢ ᱵᱚᱸᱜᱟ ᱵᱩᱨᱩ ᱟᱭᱟ, ᱩᱱᱟᱹᱜ ᱫᱤᱱ ᱫᱷᱟᱹᱨᱤᱡ ᱥᱟᱱᱛᱟᱲ ᱠᱩᱲᱤ ᱫᱚ ᱫᱤᱠᱩ ᱴᱷᱮᱱ ᱠᱚ ᱡᱟᱶᱟᱭᱚᱜ ᱜᱮᱭᱟ᱾ ᱢᱟ ᱮᱱᱠᱷᱟᱱ ᱟᱢ ᱪᱮᱫ ᱮᱢ ᱪᱤᱠᱟᱭᱟ? ᱫᱤᱠᱩ ᱴᱷᱮᱱ ᱡᱟᱶᱟᱭᱚᱜ ᱢᱮ ᱠᱩᱲᱤ ᱜᱤᱫᱽᱨᱟᱹ, ᱚᱱᱟᱛᱮ ᱤᱧᱟᱹᱜ ᱡᱟᱦᱟᱱ ᱟᱯᱚᱛᱛᱤ ᱵᱟᱹᱱᱩᱜᱼᱟ᱾ ᱟᱹᱰᱤ ᱜᱟᱱ ᱦᱚᱲ ᱯᱮ ᱢᱮᱱᱟ ᱱᱤᱭᱟᱹ ᱫᱚ ᱯᱟᱨᱥᱚᱱᱟᱞ ᱮᱴᱟᱠ ᱠᱟᱱᱟ᱾ ᱵᱟᱝ, ᱯᱟᱨᱥᱚᱱᱟᱞ ᱮᱴᱟᱠ ᱫᱚ ᱵᱟᱝ ᱠᱟᱱᱟ᱾ ᱯᱟᱨᱥᱚᱱᱟᱞ ᱩᱱᱤ ᱫᱚ ᱤᱧ ᱵᱟᱹᱧ ᱮᱜᱮᱨᱮ ᱠᱟᱱᱟ᱾ ᱦᱮᱸ, ᱵᱟᱹᱧ ᱮᱜᱮᱨ ᱠᱮᱭᱟ ᱦᱚᱛᱮᱡ ᱥᱮ ᱵᱟᱹᱧ ᱢᱮᱱ ᱠᱮᱭᱟ, ᱵᱟᱹᱧ ᱮᱴᱟᱠ ᱠᱮᱭᱟ ᱦᱚᱛᱮᱡ ᱱᱚᱣᱟ ᱫᱚ᱾ ᱪᱮᱫᱟᱜ ᱥᱮ ᱚᱱᱟ ᱡᱟᱹᱛᱤᱜᱚᱛᱚ ᱵᱷᱟᱵᱮ ᱟᱵᱚᱣᱟᱜ ᱡᱟᱦᱟᱸ ᱫᱚ ᱚᱫᱷᱤᱠᱟᱨ ᱢᱮᱱᱟᱜᱼᱟ, ᱱᱚᱣᱟ ᱠᱚ ᱵᱟᱹᱲᱤᱡᱚᱜ ᱠᱟᱱᱟ᱾ ST reservation ᱮᱢ ᱢᱮᱱ, ᱟᱢᱟᱜ CNT SPT ᱠᱟᱹᱱᱩᱱ ᱮᱢ ᱢᱮᱱ, ᱟᱨᱦᱚᱸ ᱟᱹᱰᱤ ᱜᱚᱴᱟᱝ ᱡᱟᱦᱟᱸ ᱠᱚ ᱚᱫᱷᱤᱠᱟᱨ ᱢᱮᱱᱟᱜᱼᱟ ᱡᱩᱢᱤ ᱡᱟᱭᱜᱟ ᱠᱚ ᱨᱩᱠᱷᱤᱭᱟᱹ ᱞᱟᱹᱜᱤᱫ ᱥᱮ ᱵᱟᱧᱪᱟᱣ ᱞᱟᱹᱜᱤᱫ, ᱚᱱᱟ ᱠᱚ ᱤᱫᱤ ᱠᱟᱛᱮ ᱛᱮᱦᱮᱧ ᱱᱩᱠᱩ ᱠᱩᱲᱤ ᱜᱤᱫᱽᱨᱟᱹ ᱱᱚᱝᱠᱟ ᱠᱟᱛᱮ ᱠᱚ ᱵᱟᱹᱲᱤᱡ ᱮᱫᱟ᱾ ᱛᱟᱦᱚᱞᱮ ᱯᱟᱨᱥᱚᱱᱟᱞ ᱵᱟᱹᱧ ᱮᱴᱟᱠ ᱠᱮᱭᱟ᱾ ᱪᱮᱫᱟᱜ ᱵᱟᱹᱧ ᱮᱴᱟᱠ ᱠᱮᱭᱟ? ᱡᱩᱫᱤ ᱢᱤᱫᱴᱮᱱ ᱥᱟᱫᱷᱟᱨᱚᱱ ᱤᱭᱟᱹ ᱠᱟᱛᱮᱧ ᱵᱩᱡᱷᱟᱹᱣ ᱯᱮ ᱞᱮᱠᱷᱟᱱ, ᱟᱵᱚ ᱡᱩᱫᱤ ᱫᱤᱠᱩ ᱠᱩᱲᱤ ᱵᱚᱱ ᱵᱟᱯᱞᱟ ᱞᱮᱠᱚ ᱠᱷᱟᱱ ᱯᱟᱹᱨᱤᱥ ᱵᱚᱱ ᱵᱚᱫᱚᱞ ᱟᱠᱚ ᱠᱟᱱᱟ᱾ ᱥᱚᱨᱮᱱ, ᱢᱩᱨᱢᱩ, ᱴᱩᱰᱩ, ᱠᱤᱥᱠᱩ, ᱵᱮᱥᱨᱟ, ᱱᱚᱣᱟ ᱨᱮᱵᱚᱱ ᱟᱹᱜᱩᱭᱮᱫ ᱠᱚᱣᱟ᱾ ᱛᱟᱦᱚᱞᱮ ᱱᱩᱭ ᱠᱩᱲᱤ ᱜᱤᱫᱽᱨᱟᱹ ᱡᱟᱶᱟᱭᱮᱱᱟᱭ, ᱮᱱᱠᱷᱟᱱ ᱟᱢ ᱦᱚᱸ ᱥᱟᱦᱟ ᱛᱮᱱᱟᱜ ᱚᱞᱚᱜ ᱢᱮ᱾ ᱫᱤᱠᱩ ᱠᱚᱲᱟ, ᱩᱱᱤ ᱫᱤᱠᱩ ᱠᱚᱲᱟ ᱥᱟᱦᱟ ᱠᱟᱱᱟᱭ, ᱯᱨᱚᱛᱤᱠ ᱥᱟᱦᱟ ᱠᱟᱱᱟᱭ, ᱮᱱᱠᱷᱟᱱ ᱟᱢ ᱦᱚᱸ ᱟᱥᱟ ᱥᱟᱦᱟ ᱚᱞᱚᱜ ᱢᱮ᱾ ST ᱟᱞᱚᱢ ᱚᱞᱚᱜᱼᱟ, OBC ᱛᱮᱱᱟᱜ ᱚᱞᱚᱜ ᱢᱮ ᱥᱮ ᱡᱮᱱᱟᱨᱮᱞ ᱚᱞᱚᱜ ᱢᱮ᱾ ᱤᱧ ᱯᱟᱨᱥᱚᱱᱟᱞ ᱵᱟᱹᱧ ᱮᱴᱟᱠ ᱠᱮᱢᱟ᱾ ᱱᱚᱝᱠᱟᱢ ᱚᱞ ᱞᱮᱱᱠᱷᱟᱱ ᱟᱨ ᱱᱚᱝᱠᱟ ᱜᱮ ᱜᱤᱨᱟᱹᱢ ᱪᱷᱟᱯᱟ ᱞᱮᱠᱷᱟᱱ, ᱛᱟᱦᱚᱞᱮ ᱤᱧ ᱵᱟᱹᱧ ᱮᱴᱟᱠ ᱠᱮᱢᱟ᱾ ᱟᱢ ᱡᱮᱦᱮᱛᱩ ᱥᱚᱨᱮᱱᱮᱢ ᱚᱞ ᱠᱟᱜᱼᱟ, ᱥᱟᱱᱛᱟᱲᱮᱢ ᱩᱯᱨᱩᱢ ᱮᱱᱟᱢ᱾ ᱪᱮᱫᱟᱜ ᱥᱮ ᱤᱧ ᱦᱚᱸ ᱵᱷᱤᱢ ᱥᱚᱨᱮᱱ ᱠᱟᱹᱱᱟᱹᱧ, ᱥᱚᱨᱮᱱ ᱠᱚᱲᱟ ᱠᱟᱹᱱᱟᱹᱧ, ᱤᱧ ᱵᱩᱡᱷᱟᱹᱣ ᱫᱟᱲᱮᱭᱟᱜ ᱠᱟᱹᱱᱟᱹᱧ ᱥᱟᱱᱛᱟᱲ ᱠᱟᱹᱱᱟᱹᱧ, ᱛᱟᱦᱚᱞᱮ ᱠᱷᱟᱱ ᱟᱢ ᱯᱟᱨᱥᱚᱱᱟᱞ ᱵᱟᱹᱧ ᱮᱴᱟᱠ ᱠᱮᱢᱟ᱾ ᱛᱚ ᱡᱟᱭᱦᱳᱠ, ᱱᱚᱣᱟ ᱠᱟᱨᱚᱱ ᱠᱟᱱᱟ ᱡᱮ ᱥᱟᱱᱛᱟᱲ ᱠᱩᱲᱤ ᱱᱚᱝᱠᱟ ᱜᱮ ᱫᱤᱠᱩ ᱴᱷᱮᱱ ᱠᱚ ᱡᱟᱶᱟᱭ ᱤᱫᱤ ᱞᱮᱱᱠᱷᱟᱱ ᱨᱤᱡᱟᱨᱵᱷᱮᱥᱚᱱ ᱢᱟ ᱪᱟᱵᱟᱜ ᱜᱮ, ᱥᱚᱝᱵᱤᱫᱷᱟᱱ ᱨᱮᱦᱚᱸ ᱟᱹᱰᱤ ᱜᱟᱱ ᱚᱫᱷᱤᱠᱟᱨ ᱟᱵᱚᱣᱟᱜ ᱪᱟᱵᱟᱜᱼᱟ᱾ ᱟᱨ ᱡᱩᱢᱤ ᱡᱟᱭᱜᱟ ᱦᱚᱸ ᱱᱚᱝᱠᱟ ᱛᱮᱠᱚ ᱨᱮᱡ ᱠᱚᱣᱟ᱾ ᱢᱟᱲᱟᱝ ᱫᱚ ᱚᱠᱟ ᱟᱛᱳ ᱨᱮ ᱫᱤᱠᱩ ᱠᱚᱲᱟᱭ ᱥᱚᱝᱥᱟᱨ ᱠᱟᱣᱟᱱ, ᱱᱟᱹᱭᱦᱟᱹᱨ ᱠᱟᱣᱟᱱ, ᱚᱱᱟ ᱚᱲᱟᱜ ᱨᱮᱜᱮ ᱡᱩᱢᱤ ᱡᱟᱭᱜᱟ ᱨᱮᱭᱟᱜ ᱢᱟᱢᱞᱟ ᱫᱚᱭ ᱮᱦᱚᱵᱟ᱾ ᱱᱚᱝᱠᱟ ᱠᱟᱛᱮ ᱜᱮ ᱟᱵᱚᱣᱟᱜ ᱥᱚᱢᱟᱡᱽ ᱠᱚ ᱵᱟᱹᱲᱤᱡ ᱫᱟᱲᱮᱭᱟᱜᱼᱟ ᱟᱨᱦᱚᱸ ᱟᱹᱰᱤ ᱜᱟᱱ ᱞᱮᱠᱟᱛᱮ᱾ ᱢᱤᱫᱴᱮᱱ ᱞᱳᱵᱷ ᱛᱟᱦᱮᱱ ᱠᱷᱟᱱ ᱜᱮ ᱥᱟᱱᱛᱟᱲ ᱠᱩᱲᱤ ᱫᱚ ᱫᱤᱠᱩ ᱠᱚᱲᱟᱭ ᱵᱟᱯᱞᱟᱭᱟ᱾ ᱱᱤᱭᱟᱹ ᱠᱟᱛᱷᱟ ᱡᱚᱛᱚ ᱦᱚᱲ ᱯᱮ ᱵᱟᱰᱟᱭ ᱛᱟᱵᱚᱱᱟ᱾ ᱟᱨ ᱢᱤᱫᱴᱮᱱ ᱠᱟᱛᱷᱟ ᱦᱩᱭᱩᱜᱚᱜ ᱠᱟᱱᱟ, ᱟᱵᱚ ᱱᱤᱛ ᱦᱚᱸ ᱵᱟᱵᱚᱱ ᱴᱷᱟᱹᱣᱠᱟᱹ ᱟᱠᱟᱱᱟ᱾ ᱟᱨ ᱟᱹᱰᱤᱜᱟᱱ ᱦᱚᱲ ᱠᱚ ᱢᱮᱱᱟ, ᱟᱵᱚ ᱫᱚ ᱢᱟᱹᱡᱷᱤ ᱯᱟᱨᱜᱟᱱᱟ ᱥᱤᱥᱴᱮᱢ ᱛᱮᱵᱚ ᱪᱟᱞᱟᱜᱼᱟ᱾ ᱮᱱᱠᱷᱟᱱ ᱩᱱᱤ ᱢᱟᱹᱡᱷᱤ ᱯᱟᱨᱜᱟᱱᱟ ᱪᱮᱫ ᱱᱚᱣᱟ ᱦᱚᱸᱛᱚ ᱦᱩᱭ ᱫᱟᱲᱮᱭᱟᱜᱼᱟ ᱡᱮ ᱚᱠᱟ ᱢᱟᱹᱡᱷᱤ ᱠᱟᱱᱟᱭ, ᱡᱮ ᱟᱢ ᱫᱚ ᱴᱷᱟᱹᱣᱠᱟᱹᱜ ᱫᱚᱨᱠᱟᱨᱟ ᱡᱮ ᱟᱢ ᱫᱚ ᱦᱤᱱᱫᱩ ᱠᱟᱱᱟᱢ ᱥᱮ ᱢᱩᱥᱞᱤᱢ ᱠᱟᱱᱟᱢ ᱥᱮᱢ ᱠᱷᱨᱤᱥᱴᱟᱱ ᱠᱟᱱᱟᱢ ᱥᱮᱢ ᱥᱟᱨᱱᱟ ᱠᱟᱱᱟᱢ᱾ ᱱᱚᱣᱟ ᱴᱷᱟᱹᱣᱠᱟᱹᱜ ᱫᱚᱨᱠᱟᱨᱟ, ᱟᱢᱟᱜ ᱫᱷᱚᱨᱚᱢ ᱴᱷᱟᱹᱣᱠᱟᱹᱜ ᱫᱚᱨᱠᱟᱨᱟ᱾ ᱚᱱᱟ ᱢᱟᱹᱡᱷᱤ ᱦᱚᱸ ᱯᱟᱨᱟᱱᱤᱠ ᱦᱚᱸ ᱱᱤᱛᱚᱜ ᱫᱚ, ᱟᱨ ᱯᱨᱚᱛᱮᱠ ᱟᱵᱚ ᱥᱟᱱᱛᱟᱲ ᱠᱚᱜᱮ ᱡᱟᱦᱮᱨ ᱵᱚᱸᱜᱟ ᱥᱟᱱᱛᱟᱲ ᱠᱚᱜᱮ ᱴᱷᱟᱹᱣᱠᱟᱹᱜ ᱞᱟᱜᱟᱜᱼᱟ᱾ ᱟᱵᱚ ᱥᱟᱨᱱᱟ ᱨᱮᱱ ᱦᱚᱲ ᱠᱟᱱᱟ ᱵᱚᱱ, ᱥᱟᱨᱱᱟ ᱨᱮᱱ ᱵᱚᱸᱜᱟ ᱵᱩᱨᱩ ᱜᱮᱵᱚᱱ ᱵᱚᱸᱜᱟ ᱵᱩᱨᱩ ᱠᱚᱣᱟ᱾ ᱵᱤᱨᱫᱟᱹ ᱵᱚᱸᱜᱟ ᱵᱩᱨᱩ, ᱜᱮᱭᱟᱱ ᱨᱮᱱ ᱵᱚᱸᱜᱟ ᱵᱩᱨᱩ, ᱟᱵᱚ ᱵᱤᱫᱩ ᱪᱟᱸᱫᱟᱱ ᱵᱚᱱ ᱵᱚᱸᱜᱟ ᱵᱩᱨᱩ ᱟᱭᱟ᱾ ᱟᱨ ᱱᱮᱛᱟᱨ ᱢᱟ ᱟᱹᱰᱤ ᱜᱟᱱ ᱚᱲᱟᱜ ᱨᱮ ᱥᱟᱱᱛᱟᱲ ᱠᱩᱲᱤ ᱜᱤᱫᱽᱨᱟᱹ ᱠᱚ ᱫᱤᱠᱩ ᱨᱮᱱ ᱵᱚᱸᱜᱟ ᱵᱩᱨᱩ ᱠᱚ ᱵᱚᱸᱜᱟ ᱵᱩᱨᱩ ᱠᱚ ᱠᱟᱱᱟ᱾ ᱟᱭᱢᱟ ᱰᱷᱮᱨ ᱵᱚᱸᱜᱟ ᱵᱩᱨᱩ ᱠᱚ, ᱡᱟᱦᱟᱸ ᱡᱟᱦᱟᱸ ᱵᱚᱸᱜᱟ ᱵᱩᱨᱩ ᱠᱚ ᱢᱮᱱᱟᱜ ᱠᱚ, ᱫᱤᱠᱩ ᱨᱮᱱ ᱵᱚᱸᱜᱟ ᱵᱩᱨᱩ ᱠᱚ, ᱩᱱᱠᱩ ᱠᱚ ᱵᱚᱸᱜᱟ ᱵᱩᱨᱩ ᱠᱚ ᱠᱟᱱᱟ᱾ ᱮᱵᱚᱝ ᱠᱷᱟᱱ ᱥᱚᱝᱠᱷᱚ ᱠᱚ ᱚᱨᱚᱝ ᱠᱟᱛᱮ ᱴᱷᱟᱱᱩᱠ ᱴᱷᱩᱯᱩᱠ, ᱴᱷᱟᱱᱩᱠ ᱴᱷᱩᱯᱩᱠ, ᱚᱱᱟ ᱠᱚᱦᱚᱸ ᱠᱚ ᱠᱚᱨᱟᱣᱮᱫᱼᱟ ᱠᱚ᱾ ᱛᱚ ᱱᱤᱛᱚᱜ ᱩᱱᱤ ᱠᱩᱲᱤ ᱜᱤᱫᱽᱨᱟᱹ ᱫᱤᱠᱩ ᱴᱷᱮᱱ ᱵᱟᱭ ᱡᱟᱶᱟᱭᱚᱜᱼᱟ ᱪᱮᱫ? ᱱᱤᱦᱟᱹᱛ ᱜᱮᱭ ᱡᱟᱶᱟᱭᱚᱜᱼᱟ᱾ ᱛᱚ ᱟᱵᱚ ᱥᱟᱨᱱᱟ ᱫᱷᱚᱨᱚᱢ ᱧᱮᱞ ᱞᱟᱜᱟᱣ ᱵᱚᱱᱟ, ᱫᱤᱠᱩ ᱨᱮᱱ ᱵᱚᱸᱜᱟ ᱵᱩᱨᱩ ᱠᱚ ᱵᱟᱝ ᱢᱟᱱᱟᱣ ᱠᱚ ᱞᱟᱜᱟᱜᱼᱟ, ᱟᱵᱚᱨᱮᱱ ᱵᱚᱸᱜᱟ ᱵᱩᱨᱩ ᱜᱮ ᱡᱟᱦᱟᱸ ᱢᱮᱱᱟᱜ ᱠᱚᱣᱟ ᱩᱱᱠᱩ ᱜᱮᱵᱚᱱ ᱢᱟᱱᱟᱣ ᱠᱚᱣᱟ᱾ ᱮᱱᱠᱷᱟᱱ ᱜᱮ ᱟᱵᱚᱨᱮᱱ ᱠᱩᱲᱤ ᱜᱤᱫᱽᱨᱟᱹ ᱠᱚ ᱵᱩᱡᱷᱟᱹᱣ ᱫᱟᱲᱮᱭᱟᱜᱼᱟ, ᱵᱟᱝ, ᱟᱞᱮᱭᱟᱜ ᱫᱷᱚᱨᱚᱢ ᱫᱚ ᱡᱩᱫᱟᱹ ᱜᱮᱭᱟ, ᱫᱤᱠᱩ ᱴᱷᱮᱱ ᱡᱟᱶᱟᱭᱚᱜ ᱵᱟᱝ ᱜᱟᱱᱚᱜᱼᱟ᱾ ᱟᱨ ᱟᱞᱮᱭᱟᱜ ᱡᱟᱦᱟᱸ ᱚᱫᱷᱤᱠᱟᱨ ᱢᱮᱱᱟᱜᱼᱟ, ᱥᱚᱝᱵᱤᱫᱷᱟᱱ ᱢᱮᱱᱟᱜᱼᱟ, ᱯᱚᱵᱤᱛᱨᱚᱛᱟ ᱢᱮᱱᱟᱜᱼᱟ, ᱱᱤᱭᱟᱹ ᱠᱚ ᱥᱟᱵ ᱫᱚᱦᱚ ᱞᱟᱜᱟᱣ ᱞᱮᱭᱟ᱾ ᱦᱮᱸ, ᱱᱤᱭᱟᱹ ᱠᱚ ᱵᱟᱵᱚᱱ ᱠᱞᱟᱥᱮᱫ ᱠᱚᱣᱟ, ᱵᱟᱵᱚᱱ ᱴᱨᱮᱱᱤᱝ ᱮᱫ ᱠᱚᱣᱟ, ᱱᱤᱭᱟᱹ ᱠᱚ ᱜᱮᱭᱟᱱ ᱵᱟᱵᱚᱱ ᱮᱢᱟ ᱠᱚ ᱠᱟᱱ ᱠᱷᱟᱹᱛᱤᱨ ᱛᱮᱜᱮ ᱥᱟᱱᱛᱟᱲ ᱠᱩᱲᱤ ᱜᱤᱫᱽᱨᱟᱹ ᱫᱚ ᱫᱤᱠᱩ ᱴᱷᱮᱱ ᱠᱚ ᱡᱟᱶᱟᱭᱚᱜ ᱠᱟᱱᱟ᱾ ᱢᱟ ᱮᱱᱠᱷᱟᱱ ᱱᱤᱭᱟᱹ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱤᱱᱟᱹ ᱠᱷᱟᱱ ᱠᱚ ᱵᱩᱡᱷᱟᱹᱣ ᱫᱟᱲᱮᱭᱟᱜᱼᱟ ᱡᱮ ᱟᱵᱚ ᱟᱵᱚᱨᱮᱱ ᱥᱟᱱᱛᱟᱲ ᱠᱩᱲᱤ ᱜᱤᱫᱽᱨᱟᱹ ᱠᱚ ᱪᱮᱫ ᱞᱮᱠᱟ ᱵᱚᱱ ᱟᱹᱭᱩᱨ ᱠᱚᱣᱟ ᱟᱨ ᱪᱮᱫ ᱞᱮᱠᱟ ᱵᱚᱱ ᱫᱚᱦᱚ ᱠᱚᱣᱟ, ᱤᱱᱟᱹ ᱠᱷᱟᱱ ᱫᱤᱠᱩ ᱴᱷᱮᱱ ᱵᱟᱠᱚ ᱡᱟᱶᱟᱭᱚᱜᱼᱟ᱾ ᱵᱮᱥ ᱯᱮ ᱵᱩᱡᱷᱟᱹᱣ ᱠᱮᱫ ᱠᱷᱟᱱ ᱢᱤᱫᱴᱮᱱ ᱞᱟᱭᱤᱠ ᱠᱟᱜ ᱯᱮ ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ ᱱᱤᱭᱟᱹ ᱥᱟᱱᱛᱟᱲ ᱥᱚᱢᱟᱡᱽ ᱤᱭᱩᱴᱩᱵᱽ ᱪᱮᱱᱮᱞ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ, ᱟᱵᱚᱣᱟᱜ ᱥᱟᱶᱛᱟ ᱫᱤᱥᱟᱹᱭ ᱛᱟᱵᱚᱱ ᱯᱮ, ᱟᱵᱚᱣᱟᱜ ᱡᱟᱦᱮᱨ ᱛᱷᱟᱱ ᱢᱟᱹᱡᱷᱤ ᱛᱷᱟᱱ ᱫᱤᱥᱟᱹᱭ ᱛᱟᱵᱚᱱ ᱯᱮ, ᱡᱟᱹᱛᱤ ᱦᱚᱸ ᱫᱤᱥᱟᱹᱭ ᱛᱟᱵᱚᱱ ᱯᱮ, ᱟᱵᱚᱣᱟᱜ ᱚᱫᱷᱤᱠᱟᱨ ᱦᱚᱸ ᱫᱤᱥᱟᱹᱭ ᱛᱟᱵᱚᱱ ᱯᱮ᱾ ᱢᱟ ᱮᱱᱠᱷᱟᱱ ᱡᱚᱦᱟᱨ᱾